ᱟᱨ ᱩᱱᱠᱩ ᱫᱮᱵᱽᱜᱩᱱ ᱠᱚᱣᱟᱜ ᱠᱚᱲᱟᱢ ᱨᱮᱦᱚᱸ ᱚᱱᱟ ᱦᱚᱞᱚᱝ ᱫᱟᱜ ᱠᱚᱭ ᱤᱨᱪᱤᱭᱮᱫ ᱠᱚᱣᱟ, ᱥᱟᱱᱟᱢ ᱠᱚ ᱡᱚᱛᱚᱭ ᱛᱤᱨᱯᱤᱭᱮᱫ ᱠᱚᱣᱟ᱾ ᱤᱱᱟᱹ ᱠᱷᱟᱱ ᱚᱱᱟ ᱛᱤᱨᱯᱤ ᱵᱟᱲᱟᱭᱮᱫ ᱠᱚ ᱠᱷᱟᱱᱮ ᱟᱫᱚ ᱩᱴᱷᱟᱹᱣ ᱥᱟᱱᱟᱭᱮ ᱠᱟᱱᱟ ᱟᱨᱦᱚᱸ, ᱢᱮᱱᱟ, "ᱢᱟ, ᱟᱫᱚ ᱱᱚᱣᱟ ᱠᱟᱹᱢᱤ ᱠᱚᱧ ᱪᱟᱵᱟ ᱠᱮᱭᱟ, ᱟᱫᱚ ᱞᱚᱜᱚᱱ ᱤᱧ ᱩᱴᱷᱟᱹᱣ ᱜᱚᱫ ᱞᱮᱱ ᱜᱮ᱾" ᱟᱫᱚ ᱢᱮᱱᱟ ᱩᱱᱤ ᱢᱟᱨᱟᱝ ᱵᱩᱨᱩ, "ᱦᱟᱯᱮ, ᱦᱟᱯᱮ, ᱟᱨ ᱢᱤᱫᱴᱟᱝ ᱠᱟᱹᱢᱤ, ᱟᱨ ᱱᱚᱣᱟ ᱵᱩᱲᱦᱤ ᱟᱭᱳ ᱜᱮ ᱥᱟᱨᱟ ᱫᱤᱱ ᱜᱮ ᱟᱨ ᱢᱤᱫᱴᱟᱝ ᱢᱤᱛᱟᱹᱧ ᱠᱟᱱ ᱫᱚ," ᱢᱮᱱᱟᱭ᱾ ᱢᱤᱫᱴᱟᱝ ᱠᱟᱹᱢᱤ ᱢᱤᱛᱟᱹᱧᱟ, ᱚᱱᱟ ᱠᱟᱹᱢᱤᱧ ᱯᱩᱨᱟᱹᱣ ᱞᱮᱠᱷᱟᱱ ᱜᱮ ᱟᱨᱮ ᱢᱮᱱᱟ ᱟᱨᱚ ᱢᱤᱫᱴᱟᱝ ᱠᱟᱹᱢᱤ᱾ ᱩᱱᱤ ᱵᱩᱲᱦᱤ ᱢᱟ ᱠᱟᱹᱨᱤ ᱜᱷᱟᱢ ᱪᱟᱵᱟᱭᱮᱱᱟ, ᱢᱟᱱᱮ ᱮᱠᱫᱚᱢ ᱟᱹᱭᱩᱵ ᱜᱮ ᱢᱮᱱᱟᱭ᱾ ᱟᱫᱚ ᱟᱨ ᱪᱮᱫ ᱠᱟᱹᱢᱤ ᱢᱮᱱᱟᱜᱼᱟ? ᱵᱟᱝ, ᱠᱟᱹᱴᱤᱡ ᱡᱟᱹᱛ ᱦᱟᱞᱟᱝ ᱦᱚᱴᱚ ᱠᱟᱜ ᱢᱮᱛᱟᱭ ᱠᱟᱱᱟ᱾ ᱟᱨ ᱡᱟᱹᱛ ᱦᱟᱞᱟᱝ ᱢᱟ ᱢᱩᱥᱠᱤᱞ ᱠᱟᱱᱟ, ᱚᱠᱟ ᱞᱮᱠᱟ ᱡᱟᱹᱛ ᱤᱧ ᱦᱟᱞᱟᱝ ᱢᱮᱱᱟᱭ᱾ ᱟᱫᱚ ᱚᱱᱟ ᱦᱚᱛ ᱞᱮᱠᱷᱟᱱ ᱛᱚᱵᱮ ᱞᱟᱹᱭᱟᱹᱧ ᱢᱮ, ᱚᱠᱟ ᱞᱮᱠᱟ ᱡᱟᱹᱛ ᱦᱟᱞᱟᱝ ᱦᱩᱭᱩᱜᱼᱟ, ᱮᱱᱠᱷᱟᱱᱤᱧ ᱠᱟᱹᱢᱤ ᱦᱚᱴᱚ ᱩᱛᱟᱹᱨᱟ᱾ ᱟᱫᱚ ᱩᱱ ᱡᱚᱠᱷᱚᱱ ᱟᱫᱚᱭ ᱢᱮᱛᱟᱭ ᱠᱟᱱᱟ, ᱴᱷᱤᱠ ᱜᱮᱭᱟ, ᱚᱱᱟ ᱯᱮᱭᱟ ᱟᱛᱱᱟᱜ ᱥᱟᱠᱟᱢ ᱨᱮ ᱩᱱᱤ ᱵᱟᱞᱮ ᱜᱤᱫᱽᱨᱟᱹ ᱟᱸᱡᱽᱞᱮᱢ ᱟᱨ ᱯᱮ ᱫᱷᱟᱣ ᱚᱱᱟ ᱥᱟᱛᱮ ᱞᱟᱛᱟᱨ ᱱᱟᱦᱟᱜ ᱩᱱᱤ ᱮᱸᱜᱟᱛ ᱥᱟᱞᱟᱜ ᱟᱹᱵᱤᱱ ᱪᱟᱯᱟᱞ ᱵᱤᱱ, ᱮᱯᱮᱢ ᱵᱤᱱ᱾ ᱮᱱᱠᱷᱟᱱ ᱟᱫᱚ ᱦᱚᱭᱛᱳ ᱢᱟ ᱚᱱᱠᱟ ᱢᱟ ᱞᱟᱹᱭᱟᱹᱧ ᱢᱮ᱾ ᱟᱫᱚ ᱩᱱ ᱡᱚᱠᱷᱚᱱ ᱚᱱᱟ ᱮᱭᱟᱭ ᱥᱟᱠᱟᱢ ᱦᱮᱢᱮᱫ ᱠᱟᱛᱮ ᱦᱟᱸᱜ ᱩᱱᱤ ᱜᱤᱫᱽᱨᱟᱹ ᱦᱟᱸᱜ ᱮ ᱪᱟᱞᱟᱭ ᱠᱟᱱᱟ ᱦᱟᱸᱜ᱾ ᱮᱱᱠᱷᱟᱱ ᱫᱚ ᱟᱵᱚ ᱫᱚᱵᱚᱱ ᱠᱷᱮᱨᱣᱟᱲ ᱵᱚᱝᱥᱚ ᱠᱟᱱᱟ ᱢᱮᱱᱛᱮ ᱚᱸᱰᱮ ᱠᱷᱚᱱ ᱵᱚᱱ ᱵᱮᱱᱟᱣ ᱦᱤᱡᱩᱜ ᱠᱟᱱᱟ᱾ ᱤᱱᱟᱹ ᱠᱷᱟᱱ ᱩᱱᱠᱩᱣᱟᱜ ᱚᱱᱟ ᱠᱟᱹᱢᱤ ᱠᱚ ᱦᱩᱭᱮᱱ ᱠᱷᱟᱱ, ᱟᱫᱚ ᱚᱸᱰᱮ ᱠᱟᱹᱴᱤᱡ ᱠᱚ ᱚᱱᱟ ᱱᱤᱢ ᱫᱟᱠᱟ ᱠᱚ ᱵᱚᱸᱜᱟ ᱵᱟᱲᱟ ᱠᱮᱜᱼᱟ ᱟᱨ ᱠᱚ ᱡᱚᱢ ᱵᱟᱲᱟ ᱠᱮᱫ ᱛᱮ, ᱟᱫᱚ ᱩᱱᱤ ᱢᱟᱨᱟᱝ ᱵᱩᱨᱩ ᱫᱚ ᱟᱫᱚᱭ ᱨᱩᱣᱟᱹᱲ ᱮᱱᱟ ᱚᱲᱟᱜ ᱛᱮ᱾ ᱩᱵ ᱢᱟᱭ ᱩᱢ ᱦᱮᱡ ᱟᱠᱟᱱᱟ᱾ ᱩᱢ ᱦᱮᱡ ᱠᱟᱛᱮ ᱜᱮ ᱛᱟᱭᱚᱢ ᱚᱱᱟ ᱠᱚᱲᱟᱢ ᱨᱮ ᱚᱱᱟ ᱦᱚᱞᱚᱝ ᱫᱟᱜ ᱢᱟ ᱤᱨᱪᱤ ᱠᱟᱣᱫᱮᱭᱟ᱾ ᱮᱱᱠᱷᱟᱱ ᱟᱫᱚ ᱚᱸᱰᱮ ᱠᱷᱚᱱ ᱡᱚᱢ ᱵᱟᱲᱟ ᱠᱟᱛᱮ ᱟᱫᱚ ᱠᱚ ᱩᱭᱦᱟᱹᱨ ᱵᱟᱲᱟ ᱠᱮᱜᱼᱟ, ᱟᱡ ᱫᱟᱹᱭ ᱚᱲᱟᱜ ᱨᱮ ᱢᱮᱱᱟᱭᱟ, ᱮᱱᱠᱷᱟᱱ ᱫᱚ ᱱᱩᱭ ᱢᱟ ᱡᱚᱢᱟᱱ ᱜᱮ, ᱟᱡ ᱫᱟᱹᱭ ᱵᱟᱠᱷᱨᱟ ᱠᱟᱹᱴᱤᱡ ᱵᱚᱱ ᱮᱢ ᱜᱚᱫ ᱟᱭᱟ ᱚᱸᱰᱮ ᱚᱲᱟᱜ ᱨᱮ, ᱮᱱᱠᱷᱟᱱ ᱦᱟᱯᱟᱴᱤᱧ ᱠᱟᱛᱮ ᱜᱤᱧ ᱡᱚᱢᱟ ᱟᱨᱚ᱾ ᱤᱱᱟᱹ ᱠᱷᱟᱱ ᱩᱱᱠᱩ ᱫᱮᱵᱽᱜᱚᱱ ᱠᱚᱫᱚ ᱢᱟᱨᱟᱝ ᱵᱩᱨᱩ ᱫᱚ ᱠᱟᱹᱴᱤᱡ ᱟᱨ ᱠᱚ ᱜᱷᱮᱸᱴ ᱟᱛᱮ ᱠᱚ ᱮᱢ ᱜᱚᱫ ᱟᱫᱮᱭᱟ, "ᱱᱚᱣᱟ ᱫᱚ ᱤᱫᱤ ᱛᱚᱨᱟᱭ ᱢᱮ, ᱟᱢ ᱫᱟᱹᱭ ᱤᱫᱤ ᱛᱚᱨᱟᱭ ᱢᱮ᱾" ᱡᱚᱠᱷᱚᱱ ᱤᱫᱤ ᱛᱚᱨᱟ ᱠᱮᱫ ᱠᱷᱟᱱ ᱦᱟᱸᱰᱮ ᱪᱟᱞᱟᱣ ᱠᱟᱛᱮ ᱧᱮᱞᱮ ᱠᱟᱱᱟᱭ, ᱩᱱᱤ ᱢᱟ ᱮᱱᱟᱝ ᱨᱮ ᱛᱩᱯᱩᱱ ᱪᱟᱞᱟᱣ ᱠᱟᱱᱟ ᱵᱟᱹᱥᱭᱟᱹᱢ ᱨᱮ, ᱟᱨ ᱱᱤᱛ ᱟᱹᱭᱩᱵᱚᱜ ᱠᱟᱱ ᱵᱟᱭ ᱨᱩᱣᱟᱹᱲ ᱠᱟᱱᱟ, ᱱᱤᱛ ᱦᱤᱡᱩᱜ ᱠᱟᱱᱟ, ᱢᱮᱛᱟᱭ ᱠᱟᱱᱟ, "ᱦᱮᱸ ᱵᱟᱹᱵᱩ, ᱟᱢ ᱢᱟ ᱮᱱᱟᱝ ᱨᱮ ᱨᱮᱭᱟᱲᱚᱜ ᱢᱟᱢ ᱪᱟᱞᱟᱣᱮᱱᱟ ᱛᱩᱯᱩᱱ ᱢᱟ, ᱟᱨ ᱱᱚᱜᱼᱚ ᱱᱩᱱ ᱜᱷᱟᱹᱲᱤᱡ ᱯᱚᱨᱮᱢ ᱦᱤᱡᱩᱜ ᱠᱟᱱᱟ, ᱟᱨᱦᱚᱸ ᱞᱚᱥᱚᱫ ᱠᱚ ᱛᱟᱢ ᱢᱟ ᱜᱚᱴᱟ ᱠᱚᱲᱟᱢ ᱠᱚᱨᱮ ᱧᱮᱞᱚᱜ ᱠᱟᱱᱟ᱾" ᱟᱫᱚ ᱩᱭᱩᱝ ᱵᱟᱲᱟᱜ ᱠᱟᱱᱟ, ᱦᱳᱭ ᱢᱮᱱᱟᱜᱼᱟ, ᱥᱟᱹᱨᱤ ᱜᱮ ᱢᱮᱱᱟᱜᱼᱟ, ᱦᱟᱱᱮ ᱠᱚ ᱛᱷᱤᱛᱤ ᱠᱚ ᱫᱷᱚᱨᱚᱢ᱾ ᱟᱫᱚ ᱚᱱᱟ ᱧᱮᱞ ᱧᱟᱢ ᱠᱮᱫ ᱠᱷᱟᱱ, ᱦᱳᱭ, ᱦᱳᱭ, ᱢᱮᱱᱟᱜᱼᱟ, ᱦᱳᱭ᱾ ᱟᱫᱚ ᱟᱪᱪᱷᱟ, ᱢᱮᱱᱟᱜᱼᱟ᱾ ᱮ ᱫᱟᱹᱭ, ᱱᱚᱣᱟ ᱫᱚ ᱞᱚᱥᱚᱫ ᱫᱚ ᱵᱟᱝ ᱠᱟᱱᱟ, ᱪᱮᱫ ᱠᱟᱱᱟ? ᱦᱚᱸ, ᱚᱸᱰᱮ ᱫᱮᱵᱽᱜᱩᱱ ᱚᱲᱟᱜ ᱨᱮ ᱵᱟᱨᱭᱟ ᱠᱚᱞᱮ ᱵᱟᱨᱮ ᱠᱤᱱ ᱡᱚᱱᱚᱢ ᱞᱮᱱᱟ᱾ ᱟᱫᱚ ᱩᱱᱠᱤᱱᱟᱜ ᱜᱟᱹᱰᱤ ᱞᱮ ᱠᱟᱹᱢᱤ ᱵᱟᱲᱟ ᱠᱮᱫ ᱠᱷᱟᱱ, ᱚᱸᱰᱮ ᱜᱮ ᱚᱱᱟ ᱪᱷᱩᱛ ᱠᱚ ᱯᱷᱮᱲᱟᱣ ᱵᱟᱲᱟ ᱠᱟᱛᱮ, ᱟᱨ ᱚᱱᱟ ᱱᱤᱢ ᱫᱟᱜ ᱢᱟᱹᱰᱤ ᱠᱚ ᱠᱟᱹᱴᱤᱡ ᱵᱚᱸᱜᱟ ᱠᱮᱫ ᱛᱮ, ᱡᱚᱢ ᱵᱟᱲᱟ ᱠᱟᱛᱮ, ᱟᱫᱚ ᱦᱤᱡᱩᱜ ᱠᱟᱱᱟᱧ, ᱠᱟᱹᱴᱤᱡ ᱤᱧ ᱫᱮᱨᱤ ᱧᱚᱜ ᱮᱱᱟ᱾ ᱟᱨ ᱟᱢ ᱞᱟᱦᱟ ᱠᱟᱹᱴᱤᱡ ᱤᱧ ᱟᱹᱜᱩ ᱛᱚᱨᱟ ᱟᱠᱟᱫᱼᱟ, ᱢᱮᱱᱟᱭ᱾ ᱤᱱᱟᱹ ᱠᱷᱟᱱ ᱫᱚ ᱢᱮᱱᱟ, "ᱵᱟᱵᱟ, ᱤᱱᱟᱹ ᱮᱢ ᱟᱹᱜᱩ ᱠᱟᱜ ᱢᱮ?" ᱦᱳᱭ᱾ ᱢᱮᱱᱟ, "ᱤᱧ ᱫᱚ ᱵᱟᱹᱧ ᱡᱚᱢᱟ", ᱚᱱᱟ ᱟᱡ ᱫᱚᱭ ᱞᱟᱹᱭᱮᱜᱼᱟ, "ᱤᱧ ᱫᱚ ᱱᱚᱣᱟ ᱫᱚ ᱵᱟᱹᱧ ᱡᱚᱢᱟ᱾ ᱪᱮᱫᱟᱜ ᱟᱞᱟᱝ ᱢᱟ ᱛᱮᱦᱮᱧ ᱚᱱᱠᱟᱱᱟᱜ ᱡᱟᱦᱟᱱᱟᱜ ᱪᱷᱩᱛ ᱢᱩᱠᱩᱛ ᱚᱲᱟᱜ ᱠᱚ ᱵᱟᱝ ᱞᱟᱝ ᱪᱟᱞᱟᱜᱼᱟ, ᱟᱨ ᱟᱢ ᱫᱚ ᱚᱸᱰᱮᱢ ᱪᱟᱞᱟᱣ ᱟᱠᱟᱱ ᱛᱮ ᱮᱱᱟᱝ ᱠᱷᱚᱱ ᱚᱸᱰᱮ ᱜᱮᱢ ᱛᱟᱦᱮᱸᱭᱮᱱᱟ, ᱚᱸᱰᱮ ᱡᱚᱛᱚᱣᱟᱜ ᱮᱢ ᱠᱟᱹᱢᱤ ᱠᱮᱜᱼᱟ, ᱟᱨ ᱚᱸᱰᱮ ᱡᱚᱢ ᱠᱟᱛᱮᱢ ᱦᱮᱡ ᱟᱠᱟᱱᱟ, ᱟᱨ ᱤᱱᱟᱹᱜ ᱮᱢ ᱟᱹᱜᱩ ᱛᱚᱨᱟ ᱟᱠᱟᱜᱼᱟ᱾ ᱤᱧ ᱫᱚ ᱱᱚᱣᱟᱢ ᱟᱹᱜᱩᱭᱮᱫ ᱠᱷᱟᱱ ᱱᱚᱰᱮ ᱫᱚ ᱦᱮᱡ ᱦᱚᱸ ᱵᱟᱹᱧ ᱦᱮᱡ ᱦᱚᱪᱚᱣᱟᱢᱟ ᱟᱨ ᱛᱟᱦᱮᱸ ᱦᱚᱸ ᱵᱟᱹᱧ ᱛᱟᱦᱮᱸ ᱦᱚᱪᱚᱣᱟᱢᱟ, ᱟᱨ ᱱᱚᱣᱟ ᱠᱚ ᱤᱧ ᱫᱚ ᱵᱟᱹᱧ ᱡᱚᱢᱟ᱾" ᱟᱢ ᱫᱚ ᱱᱚᱣᱟ ᱠᱚᱢ ᱪᱟᱞᱟᱣ ᱠᱟᱜᱼᱟ ᱪᱷᱩᱛ ᱢᱩᱠᱩᱛ ᱠᱚ, ᱟᱢ ᱫᱚ ᱛᱮᱦᱮᱧ ᱠᱷᱚᱱ ᱫᱚ ᱱᱚᱣᱟ ᱤᱧᱟᱹᱜ ᱚᱲᱟᱜ ᱫᱚ ᱟᱞᱚᱢ ᱛᱟᱦᱮᱱᱟ, ᱟᱞᱟᱝ ᱱᱚᱰᱮ ᱫᱚ ᱤᱧ ᱢᱤᱫ ᱴᱷᱮᱱ ᱫᱚ ᱤᱧ ᱫᱚ ᱵᱟᱹᱧ ᱛᱟᱦᱮᱸ ᱦᱚᱪᱚᱣᱟᱢᱟ᱾ ᱤᱱᱟᱹ ᱠᱷᱟᱱ ᱱᱩᱭ ᱦᱚᱸ ᱟᱹᱰᱤ ᱜᱟᱱ ᱚᱱᱠᱟᱭ ᱡᱳᱨ ᱥᱟᱺᱦᱤᱡ ᱢᱮᱛᱟᱫᱮ ᱠᱷᱟᱱ ᱢᱚᱱᱮ ᱨᱮ ᱟᱹᱰᱤ ᱫᱩᱠᱮ ᱵᱩᱡᱷᱟᱹᱣ ᱠᱮᱫ ᱛᱮ ᱢᱮᱱᱟᱭ, "ᱥᱟᱞᱟ ᱤᱧ ᱫᱚ ᱵᱟᱭ ᱵᱚᱞᱚ ᱦᱚᱪᱚᱣᱟᱫᱤᱧᱟ, ᱡᱟᱦᱟᱸᱭ ᱜᱮ ᱧᱤᱨᱟᱹᱧ ᱢᱮᱱᱟᱭ ᱫᱚ᱾" ᱟᱫᱚ ᱟᱹᱰᱤ ᱢᱚᱱᱮ ᱵᱤᱪᱷᱳᱠ ᱠᱟᱛᱮ ᱧᱤᱨ ᱠᱟᱱᱟ ᱢᱮᱱᱟᱭ᱾ ᱟᱫᱚ ᱧᱤᱨ ᱡᱚᱠᱷᱚᱱ ᱢᱮᱱᱟ, "ᱟᱪᱪᱷᱟ ᱴᱷᱤᱠ ᱜᱮᱭᱟ, ᱠᱟᱹᱴᱤᱡ ᱫᱮᱵᱽᱜᱩᱱ ᱠᱚᱫᱚᱧ ᱞᱟᱹᱭ ᱧᱚᱜ ᱦᱚᱴᱚ ᱟᱠᱚ ᱜᱮᱭᱟ" ᱢᱮᱱᱟᱭ᱾ ᱟᱫᱚ ᱚᱱᱟ ᱪᱟᱹᱣᱨᱤᱭᱟᱹ ᱢᱮᱞᱟ ᱫᱚ ᱱᱟᱦᱟᱜ ᱟᱫᱚ ᱪᱟᱞᱟᱜ ᱠᱟᱱᱟ, ᱢᱮᱱᱟ, "ᱦᱟᱯᱮ, ᱱᱚᱰᱮ ᱢᱟ ᱥᱟᱨᱟ ᱜᱮᱠᱚ ᱛᱟᱦᱮᱱ ᱜᱮᱭᱟ ᱛᱚ, ᱚᱸᱰᱮ ᱜᱤᱧ ᱪᱟᱞᱟᱜ ᱛᱤᱧ ᱞᱟᱹᱭ ᱦᱚᱴᱚ ᱟᱠᱚᱣᱟ ᱟᱨ ᱤᱧ ᱫᱚᱧ ᱨᱤᱸᱜᱟᱹᱜᱼᱟ" ᱢᱮᱱᱟ, "ᱡᱟᱦᱟᱸ ᱥᱮᱱ ᱜᱮ ᱟᱫᱚ ᱟᱹᱰᱤ ᱡᱷᱟᱹᱞᱤᱧ ᱧᱤᱨᱟ ᱮᱠᱫᱚᱢ, ᱡᱮᱢᱚᱱ ᱟᱫᱚ ᱧᱟᱢ ᱜᱮ ᱟᱞᱚ ᱧᱟᱢ ᱫᱟᱲᱮᱭᱟᱹᱧ ᱢᱟ", ᱱᱚᱝᱠᱟᱭᱟ᱾ ᱤᱱᱟᱹ ᱠᱷᱟᱱ ᱚᱸᱰᱮ ᱧᱤᱨ ᱩᱱᱤ ᱫᱚ ᱟᱫᱚ ᱪᱟᱞᱟᱣᱮᱱ ᱠᱷᱟᱱ ᱚᱸᱰᱮ ᱧᱮᱞ ᱠᱚᱣᱟ, ᱪᱟᱹᱣᱨᱤ ᱢᱮᱞᱟ ᱨᱮ ᱪᱤᱞᱤ ᱦᱚᱸ ᱵᱟᱹᱱᱩᱜ ᱠᱚᱣᱟ, ᱮᱠᱫᱚᱢ ᱢᱟᱱᱮ ᱚᱠᱚᱭ ᱦᱚᱸ᱾ ᱮᱠᱫᱚᱢ ᱵᱟᱹᱱᱩᱜ ᱠᱚᱣᱟ᱾ ᱟᱫᱚ ᱟᱪᱪᱷᱟ, ᱪᱤᱞᱤ ᱦᱚᱸ ᱵᱟᱹᱱᱩᱜ ᱠᱷᱟᱱ ᱚᱠᱚᱭᱤᱧ ᱞᱟᱹᱭ ᱟᱠᱚᱣᱟ? ᱱᱩᱠᱩ ᱫᱚ ᱵᱟᱹᱧ ᱛᱟᱺᱜᱤ ᱠᱚᱣᱟ, ᱢᱮᱱᱟᱭ᱾ ᱟᱡ ᱢᱟ ᱨᱟᱡᱟ ᱠᱟᱱᱟᱭ, ᱚᱱᱟ ᱥᱤᱝᱦᱟᱥᱚᱱ ᱛᱟᱭ ᱛᱟᱦᱮᱸ ᱠᱟᱱᱟ ᱢᱟᱹᱪᱤ, ᱚᱱᱟ ᱮᱠᱫᱚᱢ ᱚᱱᱟ ᱥᱚᱱᱟ ᱢᱟᱹᱪᱤ ᱠᱟᱱ ᱛᱟᱭᱟ᱾ ᱤᱱᱟᱹ ᱠᱷᱟᱱ ᱟᱫᱚ ᱢᱮᱱᱟ, ᱱᱩᱱᱟᱹᱜ ᱜᱮᱭᱟ, ᱱᱚᱣᱟ ᱵᱮᱥ ᱢᱟᱹᱪᱤ ᱫᱚ ᱵᱟᱹᱧ ᱵᱟᱹᱜᱤ ᱦᱚᱴᱚᱣᱟᱜᱼᱟ, ᱧᱤᱨ ᱠᱷᱟᱱ ᱧᱤᱨ ᱤᱧ ᱛᱚᱨᱟ ᱛᱤᱧ ᱜᱟᱛᱮ ᱢᱮᱱᱟᱭ, ᱜᱚᱜ ᱛᱚᱨᱟ ᱠᱟᱜ ᱜᱤᱧ ᱢᱮᱱᱟᱭ ᱜᱟᱛᱮ᱾ ᱚᱱᱟ ᱚᱠᱚᱭ ᱦᱚᱸ ᱵᱟᱠᱚ ᱯᱟᱲᱟᱣ ᱡᱚᱝᱟ ᱵᱟᱝ ᱚᱸᱰᱮ᱾ ᱚᱱᱟ ᱪᱮᱦᱨᱟᱧ ᱵᱟᱹᱜᱤᱭᱟ, ᱚᱸᱰᱮ ᱵᱟᱹᱧ ᱵᱟᱹᱜᱤ ᱠᱟᱱ ᱜᱮ᱾ ᱤᱱᱟᱹ ᱠᱷᱟᱱ ᱢᱟ ᱚᱱᱟ ᱟᱡᱟᱜ ᱚᱱᱟ ᱥᱤᱝᱦᱟᱥᱚᱱ ᱫᱚ ᱜᱚᱜ ᱛᱚᱨᱟ ᱠᱟᱛᱮ ᱩᱴᱷᱟᱹᱣ ᱮᱱᱟ ᱩᱱᱤ ᱫᱚ᱾ ᱚᱱᱟ ᱡᱟ ᱱᱚᱣᱟ ᱫᱚ ᱤᱧ ᱛᱚᱨᱟ ᱜᱮᱛᱤᱧᱟ ᱢᱮᱱᱟᱭ ᱜᱟᱛᱮ, ᱦᱚᱲ ᱵᱟᱹᱱᱩᱜ ᱠᱚ ᱨᱮᱦᱚᱸ᱾ ᱟᱫᱚᱧ ᱞᱟᱹᱭ ᱦᱚᱴᱚ ᱟᱠᱚᱣᱟ ᱢᱮᱱᱛᱮ ᱦᱩᱱᱟᱹᱝ ᱚᱠᱚᱭ ᱦᱚᱸ ᱵᱟᱹᱧ ᱧᱟᱢ ᱞᱮᱫ ᱠᱚᱣᱟ᱾ ᱟᱨ ᱱᱚᱣᱟ ᱤᱧᱟᱹᱜ ᱥᱤᱝᱦᱟᱥᱚᱱ ᱪᱟᱜ ᱤᱧ ᱵᱟᱹᱜᱤᱭᱟᱜᱼᱟ ᱱᱚᱝᱠᱟᱱ ᱫᱟᱹᱢᱤᱭᱟᱜ ᱫᱚ᱾ ᱜᱚᱜ ᱛᱚᱨᱟ ᱠᱟᱜ ᱛᱤᱧ ᱜᱮᱭᱟ, ᱡᱟᱦᱟᱸ ᱥᱮᱫ ᱤᱧ ᱪᱟᱞᱟᱜᱼᱟ ᱚᱱᱛᱮ ᱨᱤᱧ ᱫᱩᱲᱩᱵ ᱵᱟᱲᱟᱜᱼᱟ᱾ ᱤᱱᱟᱹ ᱠᱷᱟᱱ ᱚᱱᱟ ᱥᱤᱝᱦᱟᱥᱚᱱ ᱜᱚᱜ ᱠᱟᱛᱮ ᱩᱱᱤ ᱫᱚᱭ ᱩᱴᱷᱟᱹᱣ ᱮᱱᱟ᱾ ᱟᱫᱚᱭ ᱢᱮᱱᱟ, ᱟᱪᱪᱷᱟ, ᱚᱠᱟ ᱥᱮᱫ ᱤᱧ ᱧᱤᱨᱟ? ᱩᱭᱦᱟᱹᱨᱮᱜᱼᱟ, ᱦᱚᱨ ᱦᱚᱨ ᱪᱟᱞᱟᱜ ᱠᱟᱱᱟ, ᱚᱠᱟ ᱥᱮᱫ ᱤᱧ ᱧᱤᱨᱟ? ᱳᱭ ᱢᱟ ᱠᱚᱞᱚᱢ ᱦᱚᱨᱚᱜ ᱠᱟᱜᱼᱟ ᱛᱚ, ᱚᱱᱟ ᱯᱟᱸᱡᱟ ᱢᱮᱱᱟᱜ ᱠᱚ ᱧᱮᱞ ᱧᱟᱢ ᱛᱤᱧ ᱠᱷᱟᱱ ᱤᱧ ᱫᱚᱭ ᱢᱟ ᱯᱟᱸᱡᱟᱧᱟ, ᱱᱚᱝᱠᱟ ᱪᱟᱞᱟᱣ ᱠᱟᱱᱟᱭ᱾ ᱤᱱᱟᱹ ᱠᱷᱟᱱ ᱩᱱᱤ ᱫᱚ ᱡᱟᱦᱟᱸ ᱥᱮᱫ ᱪᱟᱞᱟᱜ ᱠᱷᱟᱱᱮ, ᱚᱱᱟ ᱟᱡ ᱠᱷᱚᱱᱟᱜ ᱮᱛᱚᱢ ᱠᱚᱧᱮ 12 ᱠᱚᱥ ᱫᱚ ᱮᱠᱫᱚᱢ ᱯᱩᱨᱟᱹ ᱚᱱᱟ ᱟᱡᱟᱜ ᱛᱟᱨᱟᱥ ᱢᱟᱨᱥᱟᱞ ᱛᱟᱭ ᱪᱟᱞᱟᱜᱼᱟ᱾ ᱮᱱᱠᱷᱟᱱ ᱪᱟᱞᱟᱣᱮᱱ ᱠᱷᱟᱱ ᱚᱱᱟ ᱚᱠᱟᱨᱮᱧ ᱩᱠᱩᱱᱟ ᱢᱮᱱᱟ, ᱱᱩᱱ ᱢᱟᱨᱟᱝ ᱦᱚᱲ ᱩᱠᱩᱱ ᱢᱟ ᱵᱚᱦᱚᱛ ᱢᱩᱥᱠᱤᱞ ᱠᱟᱱ ᱫᱚ᱾ ᱛᱟᱭᱚᱢ ᱫᱚᱢᱮ ᱪᱤᱱᱛᱟᱹ ᱪᱤᱱᱛᱟᱹ ᱠᱟᱱ ᱢᱮᱱᱟ, ᱡᱟᱦᱟᱸᱭᱮᱱ ᱜᱮ ᱥᱟᱞᱟ, ᱥᱚᱨᱚᱜᱽᱯᱩᱨ ᱨᱮ ᱵᱟᱹᱧ ᱛᱟᱦᱮᱱᱟ ᱢᱮᱱᱟ ᱜᱟᱛᱮ᱾ ᱤᱱᱟᱹ ᱫᱚ ᱯᱟᱛᱟᱞᱯᱩᱨᱤᱧ ᱵᱚᱞᱚᱱᱟ ᱜᱟᱛᱮ ᱢᱮᱱᱟ᱾ ᱮᱠᱫᱚᱢ ᱟᱫᱚ ᱩᱱᱤ ᱢᱟᱹᱨ ᱥᱮᱫᱚᱢ ᱨᱟᱹᱜᱤ ᱛᱮ ᱚᱱᱟ ᱯᱟᱛᱟᱞᱯᱩᱨᱤᱢ ᱵᱚᱞᱚᱭᱮᱱᱟ ᱵᱷᱤᱛᱨᱤ ᱥᱮᱫ᱾ ᱵᱷᱤᱛᱤᱨ ᱵᱚᱞᱚ ᱟᱠᱟᱱ ᱠᱷᱟᱱ ᱵᱷᱤᱛᱤᱨ ᱨᱮ ᱦᱟᱸᱰᱮ ᱚᱱᱟ ᱯᱟᱛᱟᱞᱯᱩᱨᱤ ᱨᱮ ᱩᱱᱠᱩ ᱯᱟᱛᱟᱞ ᱨᱮᱱᱟᱜ ᱚᱱᱟ ᱫᱟᱜ ᱨᱮᱱ ᱡᱤᱭᱟᱹᱞᱤ ᱠᱚ ᱩᱱᱠᱩ ᱟᱠᱚ ᱚᱠᱚᱭ ᱨᱟᱡᱽ ᱠᱚ ᱫᱩᱲᱩᱵᱼᱟ, ᱨᱟᱡᱽ ᱠᱚ ᱵᱮᱱᱟᱜᱼᱟ᱾ ᱚᱱᱟ ᱩᱱᱠᱩᱣᱟᱜ ᱛᱤᱱᱟᱹᱜ ᱫᱤᱱ ᱠᱷᱚᱱ ᱡᱮ ᱵᱤᱪᱟᱹᱨ ᱪᱟᱞᱟᱜ ᱠᱟᱱᱟ ᱦᱟᱱᱛᱮ ᱨᱮ, ᱦᱟᱸᱰᱮ ᱦᱚᱸ ᱩᱱᱠᱩ ᱛᱚᱯᱟᱜ ᱜᱮ ᱵᱟᱠᱚ ᱛᱚᱯᱟᱜ ᱫᱟᱲᱮᱭᱟᱜ ᱠᱟᱱᱟ ᱨᱟᱡᱽ ᱚᱱᱟ ᱚᱠᱚᱭ ᱠᱚ ᱵᱮᱱᱟᱜᱼᱟ᱾ ᱠᱷᱩᱵ ᱠᱚ ᱵᱤᱪᱟᱹᱨᱚᱜ ᱠᱟᱱᱟ ᱚᱸᱰᱮ, ᱫᱤᱱ ᱜᱮᱠᱚ ᱵᱤᱪᱟᱹᱨᱮᱜᱼᱟ ᱠᱚ᱾ ᱚᱱᱟ ᱛᱟᱠ ᱨᱮ ᱩᱱᱠᱩ ᱡᱟᱦᱟᱸᱭ ᱠᱚ ᱵᱤᱪᱟᱹᱨ ᱠᱚ ᱫᱩᱲᱩᱵ ᱠᱟᱱ ᱫᱚ, ᱚᱸᱰᱮ ᱮᱠᱫᱚᱢ ᱢᱟᱨᱟᱝ ᱵᱩᱨᱩ ᱟᱡᱟᱜ ᱥᱤᱝᱦᱟᱥᱚᱱ ᱜᱚᱜ ᱠᱟᱛᱮᱢ ᱥᱮᱴᱮᱨᱮᱱ᱾ ᱧᱮᱞ ᱧᱟᱢ ᱠᱮᱫᱮᱭᱟ ᱠᱚ, ᱱᱩᱭ ᱤᱭᱟᱹ ᱢᱟᱨᱟᱝ ᱵᱩᱨᱩ ᱪᱮᱫ ᱢᱮᱱᱟᱜ ᱠᱚ᱾ ᱩᱱᱠᱩ ᱠᱚᱦᱚᱸ ᱛᱚ ᱯᱟᱹᱦᱤᱞ ᱨᱮᱱᱟᱜ ᱜᱮ ᱥᱤᱨᱡᱟᱹᱣ ᱟᱠᱟᱫ ᱠᱚᱣᱟᱭ, ᱡᱚᱛᱚ ᱫᱟᱜ ᱨᱮᱱ ᱡᱤᱭᱟᱹᱞᱤ ᱠᱚᱦᱚᱸ᱾ ᱡᱚᱠᱷᱚᱱ ᱞᱮ ᱪᱟᱞᱟᱣ ᱟᱠᱟᱱ ᱠᱷᱟᱱ ᱫᱚ ᱮᱠᱫᱚᱢ ᱩᱱᱠᱩ ᱧᱮᱞ ᱧᱟᱢ ᱠᱮᱫᱮ ᱠᱷᱟᱱ ᱮᱠᱫᱚᱢ ᱠᱚ ᱜᱚᱲ ᱜᱚᱫ ᱠᱮᱜᱼᱟ, ᱩᱱᱠᱩ ᱤᱥ ᱢᱟᱨᱟᱝ ᱵᱩᱨᱩ ᱥᱮᱴᱮᱨᱮᱱ ᱜᱮᱭᱟ ᱠᱚ᱾ ᱤᱱᱟᱹᱛᱮ ᱵᱤᱪᱟᱹᱨ ᱜᱮ ᱵᱟᱝ ᱛᱚᱯᱟᱜ ᱠᱟᱱ ᱛᱟᱵᱚᱱᱟ᱾ ᱟᱫᱚ ᱢᱮᱛᱟᱭ, ᱟᱪᱪᱷᱟ, ᱢᱟᱨᱟᱝ ᱵᱩᱨᱩ ᱵᱷᱟᱹᱜᱤ ᱛᱟᱠ ᱨᱮᱢ ᱥᱮᱴᱮᱨᱮᱱᱟ᱾ ᱟᱞᱮ ᱢᱟ ᱱᱚᱜᱼᱚ ᱱᱚᱝᱠᱟ ᱟᱹᱰᱤ ᱫᱤᱱ ᱠᱷᱚᱱᱟᱜ ᱱᱚᱰᱮ ᱞᱮ ᱟᱪᱟᱨ ᱢᱤᱫ ᱵᱤᱪᱟᱹᱨ ᱢᱤᱫ ᱟᱞᱮ, ᱢᱮᱱᱠᱷᱟᱱ ᱟᱞᱮᱭᱟᱜ ᱚᱱᱟ ᱠᱟᱛᱷᱟ ᱚᱠᱟ ᱦᱚᱸ ᱵᱟᱝᱞᱮ ᱜᱚᱴᱟ ᱫᱟᱲᱮᱭᱟᱜ ᱠᱟᱱᱟ᱾ ᱪᱮᱫ ᱪᱤᱠᱟᱹ ᱠᱟᱱᱟ ᱵᱟᱠᱚ ᱵᱟᱰᱟᱭᱮᱜᱼᱟ᱾ ᱢᱮᱛᱟ ᱠᱚ ᱠᱟᱱᱟ, ᱟᱫᱚ ᱢᱮᱱᱟ, ᱵᱟᱝ, ᱟᱞᱮ ᱫᱚ ᱠᱟᱛᱷᱟ ᱱᱚᱰᱮ ᱚᱠᱚᱭ ᱨᱟᱡᱽ ᱞᱮ ᱵᱮᱱᱟᱜᱼᱟ, ᱚᱱᱟ ᱠᱟᱛᱷᱟ ᱜᱮ ᱟᱞᱮ ᱛᱮᱦᱮᱧ ᱫᱷᱟᱹᱵᱤᱡ ᱦᱚᱸ ᱵᱟᱞᱮ ᱜᱚᱴᱟ ᱫᱟᱲᱮᱭᱟᱜ ᱠᱟᱱᱟ᱾ ᱚᱱᱟ ᱠᱟᱛᱷᱟ ᱠᱟᱹᱴᱤᱡ ᱟᱢ ᱜᱮ ᱢᱟᱥᱮ ᱞᱟᱹᱭ ᱟᱠᱟᱫ ᱛᱟᱞᱮ, ᱞᱟᱹᱭ ᱟᱞᱮ ᱢᱮ, ᱚᱠᱚᱭ ᱞᱮ ᱵᱮᱱᱟᱣ ᱠᱚᱜᱼᱟ ᱨᱟᱡᱽ? ᱟᱢ ᱜᱮ ᱵᱤᱪᱟᱹᱨ ᱛᱚᱯᱟᱜᱽ ᱢᱮ᱾ ᱤᱱᱟᱹ ᱠᱷᱟᱱ ᱫᱚ ᱩᱱᱤ ᱠᱚᱭᱚᱜ ᱵᱟᱲᱟ ᱠᱮᱫ ᱠᱚᱣᱟ, ᱡᱚᱛᱚ ᱦᱚᱲ ᱠᱚᱭᱚᱜ ᱠᱮᱫ ᱠᱚᱣᱟ, ᱩᱱᱠᱩ, ᱦᱮᱸ, ᱩᱱᱠᱩ ᱡᱤᱭᱟᱹᱞᱤ, ᱫᱟᱜ ᱨᱮᱱ ᱡᱤᱭᱟᱹᱞᱤ ᱠᱚ ᱡᱟᱦᱟᱸ ᱦᱟᱹᱠᱩ ᱠᱟᱴᱠᱚᱢ ᱠᱚ ᱡᱟᱦᱟᱸ ᱢᱮᱱᱟᱜ ᱠᱚᱣᱟ᱾ ᱟᱫᱚ ᱢᱮᱱᱫᱟ, "ᱱᱚᱣᱟ ᱫᱚ ᱪᱮᱫ ᱦᱚᱸ ᱵᱟᱝ ᱠᱟᱱᱟ," ᱢᱮᱱᱟᱭ, "ᱢᱟᱱᱮ ᱟᱯᱮ ᱱᱟᱦᱟᱜ ᱡᱟᱦᱟᱸᱭ ᱨᱟᱡᱽ ᱯᱮ ᱵᱮᱱᱟᱜᱼᱟ ᱥᱮ, ᱮᱱᱠᱷᱟᱱ ᱩᱱᱤ ᱫᱚ ᱟᱯᱮ ᱢᱩᱫᱽᱨᱮ ᱡᱟᱦᱟᱸᱭᱟᱜ ᱜᱮ ᱚᱱᱠᱟᱱ ᱥᱤᱝᱦᱟᱥᱚᱱ ᱢᱮᱱᱟᱜᱼᱟ, ᱩᱱᱤᱜᱮ ᱨᱟᱡᱽ ᱫᱚ ᱦᱩᱭᱩᱜᱼᱟ᱾" ᱟᱫᱚ ᱦᱟᱸᱜ ᱚᱱᱠᱟᱭ ᱢᱮᱱᱠᱷᱟᱱ ᱟᱫᱚ ᱟᱠᱚ ᱩᱱᱠᱩ ᱠᱚᱯᱚᱜ ᱵᱟᱲᱟᱭᱮᱱᱟ ᱠᱚ, ᱢᱮᱱᱟ, "ᱛᱟᱹᱭ ᱛᱚ ᱭᱟ, ᱚᱠᱚᱭ ᱦᱚᱸ ᱵᱟᱹᱱᱩᱜ ᱛᱟᱵᱚᱱ ᱛᱮᱭᱟ ᱟᱵᱚᱣᱟᱜ ᱢᱟ ᱢᱤᱫ ᱦᱚᱲᱟᱜ᱾" ᱦᱮᱸ, ᱟᱨ ᱢᱟᱨᱟᱝ ᱵᱩᱨᱩ ᱜᱚᱜ ᱴᱷᱤᱠ ᱠᱟᱜ ᱛᱟᱭᱟ ᱚᱱᱟ ᱥᱚᱱᱟ ᱢᱟᱹᱪᱤ ᱢᱟ᱾ ᱟᱫᱚ ᱚᱱᱟ ᱦᱚᱸ ᱟᱞᱮᱭᱟᱜ ᱢᱟ ᱚᱠᱚᱭᱟᱜ ᱦᱚᱸ ᱛᱚ ᱵᱟᱹᱪᱩᱜ ᱟᱱᱟ᱾ ᱢᱟᱱᱮ ᱟᱢᱟᱜ ᱫᱚ ᱢᱮᱱᱟᱜ ᱜᱮᱭᱟ, ᱚᱱᱟ ᱜᱚᱜ ᱛᱚᱨᱟ ᱠᱟᱜ ᱟᱢ᱾ ᱟᱫᱚ ᱢᱮᱛᱟᱭ ᱠᱟᱱᱟ, "ᱟᱪᱪᱷᱟ, ᱟᱞᱮ ᱫᱚ ᱵᱟᱹᱱᱩᱜ ᱟᱱᱟ, ᱛᱚᱵᱮ ᱠᱷᱟᱱ ᱴᱷᱤᱠ ᱜᱮᱭᱟ, ᱟᱞᱮ ᱢᱟ ᱱᱚᱝᱠᱟ ᱞᱮ ᱨᱟᱯᱟᱪᱟᱜ ᱠᱟᱱ ᱛᱟᱦᱮᱱᱟ ᱟᱨ ᱟᱢ ᱱᱚᱰᱮ ᱵᱷᱟᱜᱮ ᱚᱱᱟ ᱛᱟᱠ ᱨᱮᱢ ᱥᱮᱴᱮᱨᱮᱱᱟ, ᱛᱟᱦᱚᱞᱮ ᱠᱷᱟᱱ ᱫᱚ ᱢᱟᱱᱮ ᱟᱢ ᱜᱮ ᱞᱮ ᱵᱮᱱᱟᱣ ᱢᱮᱭᱟ, ᱟᱢ ᱜᱮ ᱛᱟᱦᱮᱱ ᱛᱟᱵᱚᱱ ᱢᱮ᱾" ᱟᱫᱚ ᱯᱟᱛᱟᱞ ᱯᱩᱨᱤ ᱯᱟᱹᱨᱤ ᱟᱨᱚ ᱚᱸᱰᱮ ᱫᱚ ᱚᱱᱮ ᱨᱟᱡᱽ ᱵᱮᱱᱟᱣ ᱠᱟᱛᱮ ᱨᱟᱡᱽ ᱜᱚᱫᱤ ᱨᱮᱠᱚ ᱫᱩᱲᱩᱵ ᱠᱟᱫᱮᱭᱟ ᱚᱸᱰᱮ ᱫᱚ ᱮᱠᱫᱚᱢ ᱦᱟᱸᱰᱮ᱾ ᱤᱱᱟᱹ ᱠᱷᱟᱱ ᱠᱚ ᱫᱩᱲᱩᱵ ᱠᱟᱫᱮ ᱠᱷᱟᱱ ᱩᱱᱤ ᱢᱟ ᱛᱟᱦᱮᱸᱭᱮᱱᱟ ᱚᱸᱰᱮ ᱜᱮ ᱨᱟᱡᱽ ᱜᱚᱫᱤ ᱨᱮ, ᱚᱸᱰᱮ ᱨᱟᱡᱽ ᱮ ᱪᱟᱞᱟᱣ ᱠᱮᱜᱼᱟ᱾ ᱟᱨ ᱱᱟᱛᱮ ᱨᱮ ᱟᱡ ᱫᱟᱹᱭ ᱫᱚᱠᱚ ᱦᱚᱨᱚᱵᱚᱨᱚᱭ ᱠᱟᱱᱟ ᱦᱟᱹᱠᱩ ᱮᱠᱫᱚᱢ᱾ ᱡᱚᱠᱷᱚᱱ ᱦᱟᱸᱜ ᱵᱤᱪᱟᱹᱨ ᱵᱟᱝ ᱛᱚᱯᱟᱜ ᱠᱟᱱ ᱛᱟᱠᱚᱣᱟ ᱯᱩᱨᱟᱹ, ᱢᱟᱨᱟᱝ ᱵᱩᱨᱩ ᱵᱟᱠᱷᱟᱱ ᱦᱟᱸᱜ ᱠᱟᱛᱷᱟ ᱵᱟᱝ ᱠᱞᱤᱭᱟᱨᱚᱜ ᱠᱟᱱᱟ, ᱵᱟᱠᱚ ᱯᱟᱪᱷᱟ ᱯᱟᱪᱷᱤ ᱚᱠᱟ ᱪᱮᱫ ᱠᱚ ᱪᱤᱠᱟᱹᱭᱟ, ᱚᱠᱟ ᱨᱮᱵᱚ ᱠᱟᱹᱢᱤᱭᱟ, ᱪᱮᱫ ᱞᱮᱠᱟ, ᱚᱱᱟ ᱵᱟᱹᱱᱩᱜ ᱠᱷᱟᱱ ᱛᱟᱭᱚᱢ ᱢᱟᱨᱟᱝ ᱵᱩᱨᱩ ᱛᱟᱭᱚᱢ ᱢᱟ ᱚᱱᱟ ᱤᱭᱟᱹ ᱴᱷᱮᱱ ᱢᱟ ᱵᱟᱭ ᱪᱟᱞᱟᱜ ᱠᱟᱱ ᱩᱱᱤ ᱢᱟ, ᱚᱱᱟ ᱡᱟᱦᱟᱸ ᱠᱚ ᱵᱤᱪᱟᱹᱨ ᱴᱷᱮᱱ ᱦᱟᱱᱮ ᱤᱭᱟᱹ ᱢᱟᱹᱪᱤ ᱢᱟ ᱜᱚᱜ ᱠᱮᱫ ᱛᱟᱭᱟ ᱩᱱᱤ ᱢᱟ᱾ ᱦᱚᱨᱚᱵᱚᱨᱚᱜ ᱠᱟᱱᱟ ᱠᱚ ᱩᱱᱠᱩ᱾ ᱚᱱᱟ ᱦᱚᱨᱚᱵᱚᱨᱚ ᱚᱠᱛᱚ ᱤᱱᱟᱹ ᱠᱷᱟᱱ ᱵᱟᱭ ᱪᱟᱞᱟᱜ ᱠᱟᱱ ᱠᱷᱟᱱ ᱟᱡ ᱫᱟᱹᱭ ᱴᱷᱮᱱ ᱯᱟᱸᱡᱟ ᱠᱚ ᱦᱮᱡ ᱟᱠᱟᱱᱟ᱾ ᱟᱡ ᱫᱟᱹᱭ ᱠᱚ ᱢᱮᱛᱟᱭ ᱠᱟᱱᱟ, "ᱢᱟᱨᱟᱝ ᱵᱩᱨᱩ ᱚᱠᱟᱭᱮᱱᱟ?" ᱟᱫᱚ ᱩᱱᱤ ᱵᱟᱭ ᱜᱟᱧ ᱜᱩᱧ ᱵᱟᱭ ᱞᱟᱹᱭᱮᱫᱼᱟ, ᱚᱠᱟᱭ ᱞᱟᱜᱟ ᱟᱠᱟᱫᱮᱭᱟ ᱢᱮᱱᱛᱮ ᱵᱟᱭ ᱞᱟᱹᱭᱮᱫᱼᱟ᱾ ᱱᱩᱠᱩ ᱵᱩᱡᱷᱟᱹᱣ ᱟᱠᱟᱫ ᱠᱚ ᱞᱟᱜᱟ ᱟᱠᱟᱫᱮᱭᱟᱭ᱾ ᱢᱮᱛᱟᱭ ᱠᱟᱱᱟ, "ᱚᱠᱟᱭᱮᱱᱟ, ᱚᱠᱟᱨᱮ ᱢᱮᱱᱟᱭᱟ, ᱞᱟᱹᱭ ᱟᱞᱮ ᱢᱮ᱾" "ᱚᱱᱟ ᱵᱟᱹᱧ ᱞᱟᱹᱭ ᱫᱟᱲᱮᱭᱟᱜᱼᱟ ᱚᱠᱟᱨᱮ ᱢᱮᱱᱟᱭᱟ", ᱚᱱᱠᱟᱭᱮᱫᱼᱟ᱾ ᱤᱱᱟᱹ ᱠᱷᱟᱱ ᱢᱟ ᱵᱷᱟᱹᱨᱤ ᱢᱩᱥᱠᱤᱞ ᱨᱮ ᱯᱟᱲᱟᱣ ᱟᱠᱟᱱᱟ᱾ ᱡᱩᱫᱤ ᱵᱟᱢ ᱧᱟᱢ ᱟᱹᱜᱩᱭᱮᱭᱟ, ᱢᱮᱛᱟᱭ ᱠᱟᱱᱟ ᱠᱚ, ᱛᱟᱦᱚᱞᱮ ᱚᱲᱟᱜ ᱫᱩᱣᱟᱹᱨ ᱞᱮ ᱨᱟᱹᱯᱩᱫ ᱛᱟᱢᱟ ᱟᱨ ᱞᱮ ᱞᱟᱜᱟ ᱢᱮᱭᱟ᱾ ᱮᱱᱠᱷᱟᱱ ᱱᱤᱱᱟᱹᱜ ᱫᱤᱱ ᱛᱮ ᱟᱹᱜᱩᱣᱟᱞᱮ ᱢᱮ, ᱞᱟᱹᱭ ᱟᱫᱮᱭᱟ ᱠᱚ᱾ ᱮᱱᱠᱷᱟᱱ ᱩᱱᱤ ᱚᱠᱟᱨᱮ ᱧᱟᱢᱮᱭᱟ? ᱩᱱᱤ ᱠᱷᱚᱡᱽ ᱜᱮ ᱵᱟᱭ ᱦᱟᱛᱟᱣ ᱫᱟᱲᱮᱭᱟᱜ ᱠᱟᱱᱟ ᱚᱠᱟᱨᱮ ᱧᱟᱢᱚᱜᱼᱟ ᱢᱮᱱᱛᱮ᱾ ᱤᱱᱟᱹ ᱠᱷᱟᱱ ᱢᱟ ᱩᱱᱤ ᱦᱚᱸ ᱵᱷᱟᱵᱽᱱᱟ ᱛᱮ ᱢᱩᱥᱠᱤᱞ ᱟᱠᱟᱱᱟ, ᱡᱮ ᱛᱟᱹᱭ ᱛᱚ ᱚᱠᱟᱨᱤᱧ ᱧᱟᱢᱮᱭᱟ, ᱵᱟᱠᱷᱟᱱ ᱱᱩᱠᱩ ᱢᱟ ᱠᱚ ᱨᱟᱹᱯᱩᱫ ᱛᱤᱧ ᱚᱲᱟᱜ ᱢᱟ ᱮᱠᱫᱚᱢ, ᱟᱫᱚ ᱵᱟᱠᱚ ᱛᱟᱦᱮᱸ ᱦᱚᱪᱚᱧᱟ, ᱞᱟᱜᱟᱧ ᱜᱮᱭᱟ ᱠᱚ ᱱᱟᱜ᱾ ᱟᱨ ᱱᱟᱛᱮᱧ ᱞᱟᱜᱟ ᱟᱠᱟᱫᱮᱭᱟ, ᱚᱱᱟ ᱦᱚᱸ ᱟᱡ ᱢᱟ ᱵᱟᱭ ᱞᱟᱹᱭᱚᱜ ᱠᱟᱱ ᱞᱟᱹᱭ ᱢᱟ᱾ ᱤᱱᱟᱹ ᱠᱷᱟᱱ ᱩᱱᱤ ᱡᱚᱠᱷᱚᱱ ᱜᱮ ᱵᱟᱭ ᱧᱟᱢ ᱫᱟᱲᱮᱭᱟᱭ ᱠᱟᱱᱟ, ᱩᱱ ᱡᱚᱠᱷᱚᱱ ᱟᱡ ᱫᱟᱹᱭ ᱫᱚ ᱚᱱᱟ ᱫᱟᱜ ᱞᱩ ᱜᱷᱟᱴᱮ ᱪᱟᱞᱟᱣ ᱟᱠᱟᱱ ᱛᱮ, ᱟᱫᱚ ᱚᱱᱟ ᱫᱟᱜ ᱞᱩ ᱜᱷᱟᱴ ᱨᱮ ᱟᱫᱚ ᱫᱚᱢᱮ ᱨᱟᱜ ᱡᱚᱝ ᱠᱟᱱᱟ᱾